ᱥᱟᱱᱟᱢ ᱠᱚᱜᱮ ᱥᱟᱹᱜᱩᱱ ᱡᱚᱦᱟᱨ, ᱡᱚᱛᱚ ᱠᱚᱜᱮ ᱥᱟᱹᱜᱩᱱ ᱫᱟᱨᱟᱢ᱾ ᱟᱨ ᱚᱲᱟᱜ ᱠᱚᱨᱮ ᱜᱮ ᱱᱟᱦᱟᱜ ᱢᱮᱱᱟᱜ ᱟᱠᱟᱫ ᱵᱚᱱᱟ ᱛᱮᱦᱮᱧ ᱫᱚ᱾ ᱯᱨᱳᱜᱨᱟᱢ ᱠᱚᱫᱚ ᱵᱟᱵᱚᱱ ᱵᱟᱲᱟᱭ ᱟᱠᱟᱫ, ᱚᱱᱟ ᱤᱫᱤ ᱛᱮ ᱵᱟᱵᱚᱱ ᱪᱟᱞᱟᱜ ᱠᱟᱱᱟ᱾ ᱟᱪᱪᱷᱟ, ᱧᱮᱞ ᱧᱟᱢ ᱟᱠᱟᱫ ᱟᱭ? ᱧᱮᱞ ᱧᱟᱢ ᱠᱮᱜ ᱟᱢ? ᱨᱚᱲ ᱧᱚᱜ ᱢᱮ ᱛᱟᱵᱚᱱ ᱢᱟ᱾ ᱡᱚᱦᱟᱨ, ᱚᱱᱠᱟ ᱧᱚᱜ ᱢᱮ᱾ ᱠᱷᱚᱵᱚᱨ ᱞᱟᱹᱭ ᱧᱚᱜ ᱠᱚᱢᱟ᱾ ᱪᱮᱫ ᱮᱢ ᱪᱤᱠᱟᱹᱭᱟ ᱟᱢ ᱫᱚ? ᱢᱟ᱾ ᱵᱚᱛᱚᱨᱚᱜ ᱠᱟᱱᱟᱭ᱾ ᱧᱮᱞ ᱧᱟᱢ ᱟᱠᱟᱫ ᱟᱭ? ᱯᱩᱨᱟᱹ ᱮᱱᱮᱡ ᱡᱚᱝ ᱠᱟᱱᱟ ᱱᱩᱭ ᱫᱚ᱾ ᱱᱚᱰᱮ ᱧᱮᱞ ᱧᱟᱢ ᱟᱠᱟᱫ ᱟᱭ᱾ ᱞᱟᱸᱫᱟ᱾ ᱵᱤᱴᱤ, ᱪᱮᱫ ᱠᱷᱚᱵᱚᱨ ᱟᱹᱜᱩ ᱟᱠᱟᱫ ᱛᱟᱵᱚᱱ? ᱪᱮᱫ ᱠᱷᱚᱵᱚᱨᱮᱢ ᱟᱹᱜᱩ ᱟᱠᱟᱫ? ᱪᱮᱱ ᱵᱟᱭ ᱞᱟᱜᱟᱜ ᱠᱟᱱᱟ? ᱞᱟᱜᱟᱣ ᱟᱵᱚᱱ ᱛᱚᱵᱮ᱾ क्या नाम है? बताओ। नाम बताओ, नाम। आयो। आयो नहीं, तुम्हारा नाम बताओ। क्या नाम है तुम्हारा नाम? What is your name, बता। What is your name? What is your name? ये राजा, बताओ ना। दादा को बताओ। ᱪᱤᱠᱟᱹ ᱞᱟᱜᱟᱣᱮᱱᱟ? ᱚᱠᱟᱨᱮ ᱪᱤᱠᱟᱹᱭᱮᱱᱟ? ᱦᱟᱸᱰᱮ, ᱦᱟᱸᱰᱮ ᱯᱷᱟᱥ᱾ ᱫᱮ᱾ ᱦᱮᱸ? ᱟᱫᱚ ᱛᱚᱨᱚᱡ ᱤᱧ ᱤᱫᱤ ᱠᱮᱜᱼᱟ ᱥᱮ᱾ ᱛᱚᱞ᱾ ᱪᱚᱞᱚ᱾ ᱚᱠᱟ ᱛᱮᱵᱤᱱ ᱪᱟᱞᱟᱜᱼᱟ? ᱪᱚᱠᱨᱤ ᱮᱱᱮᱡ᱾ ᱟᱨ ᱪᱚᱠᱨᱤ ᱚᱠᱚᱨ ᱛᱟᱹᱵᱤᱱ? ᱪᱚᱠᱨᱤ ᱫᱚ ᱦᱟᱸᱰᱮ ᱥᱠᱩᱞ ᱜᱚᱰᱟ ᱨᱮ᱾ ᱮᱠᱮᱱ ᱴᱷᱮᱸᱜᱟ ᱟᱹᱜᱩ ᱠᱟᱛᱮ ᱵᱤᱱ ᱦᱮᱡ ᱮᱱ ᱫᱚ? ᱦᱳᱭ᱾ ᱪᱮᱫ ᱠᱚᱵᱤᱱ ᱫᱟᱞᱮ ᱞᱟᱹᱜᱤᱫ? ᱵᱟᱝᱟ᱾ ᱞᱟᱹᱭ ᱧᱚᱜ ᱵᱤᱱ ᱧᱩᱛᱩᱢ ᱛᱟᱢ᱾ ᱵᱟᱹᱡᱤᱱᱟᱛᱷ ᱦᱮᱢᱵᱨᱚᱢ᱾ ᱟᱢᱟᱜ ᱫᱚ? ᱯᱨᱚᱠᱟᱥ ᱥᱚᱨᱮᱱ᱾ ᱚᱠᱟᱨᱮᱢ ᱚᱞᱚᱜ ᱠᱟᱱᱟ? ᱥᱚᱥᱚ ᱜᱷᱩᱴᱩ᱾ ᱥᱚᱥᱚ ᱜᱷᱩᱴᱩ? ᱦᱳᱭ᱾ ᱟᱨ ᱚᱱᱛᱮ ᱨᱮ ᱥᱯᱳᱨᱴ ᱢᱮᱞᱟ ᱛᱤᱥ ᱦᱩᱭᱩᱜ ᱠᱟᱱᱟ? 25-26᱾ 25-26? ᱦᱳᱭ᱾ ᱴᱷᱟᱹᱣᱠᱟᱹ ᱜᱮᱭᱟ? ᱦᱳᱭ᱾ ᱚᱠᱟ ᱦᱤᱞᱳᱜ ᱵᱚᱱ ᱪᱟᱞᱟᱜᱼᱟ ᱟᱵᱚ? ᱢᱮᱭᱟᱝ 25 ᱛᱟᱹᱨᱤᱠᱷ᱾ ᱪᱟᱞᱟᱣ ᱦᱤᱡᱩᱜ ᱟᱵᱚᱱ? ᱟᱨ ᱛᱚᱵᱮ ᱱᱤᱛᱚᱜ ᱚᱠᱟ ᱥᱮᱫ ᱵᱤᱱ ᱢᱚᱱᱮ ᱟᱠᱟᱫᱼᱟ? ᱱᱤᱛᱚᱜ ᱚᱠᱟ ᱥᱮᱫ ᱵᱤᱱ ᱢᱚᱱᱮ ᱟᱠᱟᱫᱼᱟ, ᱞᱟᱹᱭ ᱧᱚᱜ ᱢᱮ᱾ ᱚᱲᱟᱜ ᱥᱮᱫ ᱜᱮ᱾ ᱚᱲᱟᱜ ᱥᱮᱫ ᱜᱮ? ᱟᱨᱮ! ᱪᱮᱫ ᱮᱢ ᱠᱟᱹᱢᱤ ᱠᱮᱫᱟ ᱚᱸᱰᱮ? ᱧᱮᱞᱚᱜ ᱠᱟᱱᱟᱢ ᱪᱮ ᱵᱟᱝ? ᱦᱟᱱᱮ, ᱦᱟᱱᱮ᱾ ᱪᱮᱞᱮ? ᱡᱤᱜ, ᱡᱤᱜ, ᱡᱤᱜ᱾ ᱮᱱᱮ ᱢᱟ᱾ ᱟᱨᱮ! ᱟᱨᱮ, ᱟᱨᱮ! ᱧᱮᱞ ᱧᱟᱢ ᱟᱠᱟᱫ ᱥᱮ ᱵᱟᱝ? ᱚᱞᱚᱜ ᱮᱢ ᱪᱷᱩᱴᱤᱭᱮᱱᱟ? ᱪᱮᱫ ᱠᱚᱢ ᱯᱟᱱᱛᱮᱭᱮᱫᱼᱟ? ᱵᱟᱹᱵᱩ ᱫᱚ ᱴᱩᱯᱤ ᱦᱚᱨᱚᱜ ᱢᱮ᱾ ᱴᱩᱯᱤ᱾ ᱱᱩᱭ ᱫᱚ ᱵᱟᱭ ᱡᱟᱹᱯᱤᱫ ᱟᱠᱟᱫ ᱜᱮ, ᱡᱟᱹᱯᱤᱫ ᱠᱚ ᱫᱷᱚᱨᱟᱭᱮᱫᱼᱟᱭ᱾ ᱛᱚ ᱟᱵᱚ ᱱᱟᱦᱟᱜ ᱟᱭᱳ ᱦᱚᱲ ᱛᱟᱠᱚ ᱚᱲᱟᱜ ᱥᱮᱫ ᱵᱚᱱ ᱪᱟᱞᱟᱜ ᱠᱟᱱᱟ, ᱞᱟᱹᱭ ᱟᱠᱟᱫ ᱠᱚ ᱦᱮᱡ ᱧᱚᱜᱚᱜ ᱯᱮ᱾ ᱟᱫᱚ ᱚᱱᱟ ᱵᱟᱠᱷᱨᱟ ᱜᱮ ᱱᱟᱦᱟᱜ ᱵᱚᱱ ᱪᱟᱞᱟᱜ ᱠᱟᱱᱟ᱾ ᱟᱨ ᱮᱱᱟᱝ ᱠᱷᱚᱱ ᱟᱵᱚ ᱫᱚ ᱵᱟᱹᱵᱩ ᱴᱷᱮᱡ ᱜᱮ ᱢᱮᱱᱟᱜ ᱵᱚᱱᱟ᱾ ᱛᱮᱦᱮᱧᱟᱜ ᱵᱞᱚᱜ ᱨᱮᱫᱚ ᱵᱟᱹᱵᱩᱣᱟᱜ ᱵᱷᱤᱰᱤᱭᱳ ᱜᱮ ᱰᱷᱮᱨᱟ᱾ ᱦᱳᱭ ᱛᱚ᱾ ᱵᱟᱪᱮ? ᱮᱱᱟᱝ ᱠᱷᱚᱱ ᱵᱟᱹᱵᱩ ᱥᱟᱞᱟᱜ ᱜᱮᱵᱚᱱ ᱮᱱᱮᱡ ᱡᱚᱝ ᱠᱟᱱᱟ ᱛᱟᱦᱮᱸᱫ᱾ ᱪᱚ᱾ ᱠᱷᱚᱵᱚᱨ ᱠᱚ ᱞᱟᱹᱭ ᱧᱚᱜ ᱢᱮ ᱛᱟᱵᱚᱱ, ᱨᱮᱭᱟᱲ ᱨᱟᱵᱟᱝ ᱪᱮᱫ ᱞᱮᱠᱟ ᱵᱩᱡᱷᱟᱹᱜ ᱠᱟᱱᱟ? ᱠᱚᱢ ᱟᱠᱟᱱᱟ ᱠᱤᱪᱷᱤ᱾ ᱠᱚᱢ ᱟᱠᱟᱱᱟ ᱪᱮ? ᱦᱚᱸ᱾ ᱨᱮᱭᱟᱲ ᱨᱟᱵᱟᱝ ᱫᱚ ᱠᱚᱢ ᱧᱚᱜ ᱟᱠᱟᱱᱟ ᱦᱚᱞᱟ ᱢᱟᱫᱷᱮᱨ ᱥᱮᱫ ᱠᱷᱚᱱ ᱫᱚ᱾ ᱱᱚᱰᱮ ᱵᱟᱹᱛᱤ ᱵᱚᱱ ᱞᱟᱜᱟᱣ ᱠᱟᱜᱼᱟ, ᱮᱱᱠᱷᱟᱱ ᱨᱩᱣᱟᱹᱲ ᱡᱚᱠᱷᱚᱱ ᱵᱚᱱ ᱟᱞᱜᱟ ᱧᱚᱜᱚᱜᱼᱟ᱾ ᱛᱟᱹᱠᱤᱡ ᱤᱫᱤᱭᱮᱢ ᱵᱟᱠᱷᱟᱱ᱾ ᱵᱟᱹᱭ ᱵᱟᱹᱭ ᱛᱮ᱾ ᱥᱮᱱᱰᱮᱞ ᱮ ᱦᱚᱨᱚᱜ ᱟᱠᱟᱫ ᱫᱚ ᱱᱤᱛᱚᱜ᱾ ᱧᱩᱛ ᱧᱤᱫᱟᱹ ᱠᱟᱲᱟᱝ ᱠᱟᱲᱟᱝ, ᱫᱮᱞᱟ ᱞᱟᱝ ᱢᱟᱲᱟᱝ ᱢᱟᱲᱟᱝ᱾ ᱵᱤᱴᱤ ᱛᱟᱹᱠᱤᱱ ᱠᱤᱱ ᱢᱟᱲᱟᱝ ᱠᱟᱱᱟ ᱟᱨ ᱟᱵᱚ ᱫᱚᱵᱚᱱ ᱛᱟᱭᱱᱚᱢ ᱟᱠᱟᱱᱟ᱾ ᱚᱲᱟᱜ ᱠᱚᱫᱚ ᱵᱚᱱ ᱥᱮᱴᱮᱨ ᱟᱫᱚ᱾ ᱟᱹᱰᱤ ᱟᱭᱴᱮᱢ ᱜᱮ ᱥᱚᱭᱮᱱ ᱫᱚ᱾ ᱪᱮᱫ ᱯᱮ ᱩᱛᱩ ᱟᱠᱟᱜᱼᱟ? ᱦᱳᱭ᱾ ᱯᱷᱤᱞᱢ ᱠᱚ ᱧᱮᱧᱮᱞ ᱠᱟᱱᱟ ᱛᱟᱵᱚᱱ ᱱᱚᱰᱮ ᱫᱚ᱾ ᱯᱮᱲᱟ ᱚᱲᱟᱜ ᱢᱟᱵᱚᱱ ᱥᱮᱴᱮᱨ ᱮᱱᱟ᱾ ᱩᱛᱩᱧ ᱚᱪᱚᱜᱮᱜᱼᱟ᱾ ᱚᱱᱮ ᱛᱟᱨᱟ ᱛᱟᱵᱚᱱ ᱟᱭᱴᱮᱢ ᱠᱟᱱᱟ᱾ ᱟᱨ ᱱᱚᱣᱟ ᱵᱟᱠᱷᱨᱟ ᱜᱮᱠᱚ ᱦᱚᱦᱚᱣᱟᱫ ᱵᱚᱱᱟ ᱛᱟᱦᱮᱸᱫ ᱯᱟᱨᱮ ᱫᱚ᱾ ᱤᱥᱤᱱ ᱠᱚᱫᱚ ᱤᱥᱤᱱ ᱤᱫᱤ ᱦᱩᱭ ᱜᱚᱫ ᱟᱠᱟᱱᱟ᱾ ᱵᱟᱹᱠᱤ ᱦᱮᱰᱮᱡ ᱧᱚᱜ ᱮᱱ ᱠᱷᱟᱱ ᱦᱩᱭᱱᱟ ᱯᱟᱞᱮᱱ ᱦᱟᱸᱜ᱾ ᱦᱩᱭ ᱤᱫᱤ ᱜᱚᱫ ᱟᱠᱟᱱᱟ ᱦᱟᱸᱜ᱾ ᱡᱚᱢ ᱜᱮ ᱵᱟᱹᱠᱤ ᱠᱟᱱᱟ᱾ ᱟᱹᱵᱤᱱ ᱫᱚ? ᱵᱟᱹᱵᱩ᱾ ᱟᱨ ᱟᱯᱮ ᱫᱚ? ᱪᱟᱯᱟᱫ ᱜᱤᱰᱤ ᱞᱮᱠᱟ ᱯᱮ ᱫᱩᱲᱥᱟᱹᱝ ᱮᱱ ᱫᱚ᱾ ᱱᱤᱛᱚᱜ ᱵᱚᱱ ᱯᱷᱤᱞᱢ ᱧᱮᱞᱟ᱾ ᱪᱮᱫ ᱧᱩᱛᱩᱢ ᱯᱷᱤᱞᱢ ᱠᱟᱱᱟ? ᱪᱮᱫ ᱧᱩᱛᱩᱢ? ᱴᱚᱱᱟ ᱴᱩᱱᱤ? ᱞᱩ ᱠᱚ ᱞᱩ ᱨᱮᱰᱤ ᱠᱮᱜᱼᱟ ᱵᱚᱱ᱾ ᱞᱩ ᱨᱮᱰᱤᱭᱮᱱᱟ᱾ ᱫᱩᱲᱩᱵ ᱦᱚᱸ ᱫᱩᱲᱩᱵ ᱤᱫᱤ ᱜᱚᱫ ᱠᱟᱱᱟ ᱵᱚᱱ ᱟᱫᱷᱟᱱ ᱫᱚ᱾ ᱟᱵᱚ ᱦᱚᱸᱵᱚᱱ ᱫᱩᱲᱩᱵ ᱤᱫᱤᱜᱼᱟ᱾ ᱪᱚᱞᱚ ᱛᱚᱵᱮ, ᱫᱩᱲᱩᱵ ᱤᱫᱤᱜ ᱟᱵᱚᱱ᱾ ᱟᱯᱮ ᱢᱟᱲᱟᱝ ᱡᱚᱢ ᱯᱮ᱾ ᱟᱞᱮ ᱢᱟᱲᱟᱝ? ᱢᱤᱫ ᱫᱷᱟᱣ ᱛᱮ? ᱫᱩᱲᱩᱵ ᱤᱫᱤᱜ ᱟᱵᱚᱱ᱾ ᱚᱱᱛᱮ ᱨᱮ ᱵᱟᱵᱟᱭ ᱫᱩᱲᱩᱵ ᱠᱟᱱᱟ ᱩᱱᱤ᱾ ᱟᱢ? ᱵᱟᱢ ᱧᱮᱞᱚᱜ ᱠᱟᱱ ᱫᱚ᱾ ᱡᱚᱛᱚᱣᱟᱜ ᱱᱟᱜ ᱠᱚ ᱞᱩ ᱨᱮᱰᱤ ᱠᱮᱜᱼᱟ ᱛᱟᱵᱚᱱ᱾ ᱢᱚᱴᱟ ᱢᱚᱴᱟ ᱠᱩᱴᱤ ᱛᱟᱵᱚᱱ᱾ ᱟᱢᱟᱜ ᱠᱩᱴᱤ ᱫᱚ ᱦᱩᱰᱤᱧ ᱜᱮ ᱪᱮ ᱢᱟᱨᱟᱝ ᱜᱮ? ᱢᱟᱨᱟᱝ ᱢᱟᱨᱟᱝ ᱠᱩᱴᱤ᱾ ᱟᱨ ᱪᱮᱫ ᱛᱟᱢ ᱞᱟᱴᱷᱟ ᱟᱠᱟᱱ ᱱᱚᱛᱮ ᱨᱮ? ᱡᱟᱫᱜᱟ ᱞᱟᱯᱟᱨ᱾ ᱟᱹᱵᱤᱱ ᱦᱚᱸ ᱫᱩᱲᱩᱵ ᱩᱛᱟᱹᱨᱚᱜ ᱵᱤᱱ᱾ ᱡᱤᱞ ᱠᱩᱴᱤ ᱫᱚ ᱛᱟᱢ ᱫᱟᱠᱟ ᱧᱟᱢ ᱢᱟ᱾ ᱠᱚᱨᱮ? ᱵᱟᱭ ᱡᱚᱢ ᱫᱟᱲᱮᱭᱟᱜ ᱠᱟᱱᱟ ᱵᱤᱴᱤ ᱫᱚ᱾ ᱡᱟᱹᱯᱤᱫ ᱥᱟᱱᱟ ᱠᱟᱱᱟ ᱛᱚ᱾ ᱡᱚᱢ ᱫᱚ ᱵᱤᱱ ᱥᱮ ᱦᱟᱸᱜ᱾ ᱟᱨ ᱵᱟᱹᱵᱩ ᱫᱚ ᱱᱚᱛᱮ ᱨᱮ ᱜᱩᱲᱫᱟᱹᱣ ᱠᱟᱱᱟ, ᱩᱱᱤ ᱫᱚ ᱡᱟᱹᱯᱤᱫ ᱟᱠᱟᱫᱼᱟᱭ᱾ ᱛᱚᱵᱮ ᱡᱚᱢ ᱞᱮᱜᱮ ᱵᱚᱱ᱾ ᱵᱟᱹᱦᱩᱭ ᱦᱟᱹᱵᱤᱡ ᱟᱠᱟᱫ ᱵᱟᱹᱵᱩ ᱫᱚ, ᱟᱨ ᱟᱵᱚ ᱫᱚ ᱱᱚᱜᱼᱚᱭ ᱛᱚᱨᱟ ᱵᱤᱴᱤ ᱵᱚᱱ ᱦᱟᱹᱵᱤᱡ ᱟᱠᱟᱫᱮᱭᱟ᱾ ᱛᱚᱵᱮ ᱯᱮᱲᱟ ᱚᱲᱟᱜ ᱥᱮᱫ ᱠᱷᱚᱱ ᱫᱚ ᱱᱟᱦᱟᱜ ᱡᱚᱢ ᱵᱟᱲᱟ ᱠᱟᱛᱮ ᱵᱚᱱ ᱨᱩᱣᱟᱹᱲ ᱮᱱᱟ᱾ ᱟᱨ ᱥᱩᱨ ᱫᱷᱟᱨᱟ ᱯᱮᱲᱟ ᱚᱲᱟᱜ ᱫᱚ ᱦᱮᱡ ᱵᱟᱲᱟ ᱠᱟᱛᱮ ᱡᱚᱛᱚ ᱦᱚᱲ ᱦᱟᱱᱛᱮ ᱱᱟᱛᱮ ᱵᱚᱱ ᱜᱤᱛᱤᱡ ᱩᱛᱟᱹᱨ ᱮᱱᱟ᱾ ᱵᱟᱹᱵᱩ ᱛᱟᱹᱠᱤᱱ ᱩᱱᱠᱤᱱ ᱛᱟᱨᱟ ᱟᱨ ᱵᱤᱴᱤ ᱱᱚᱰᱮ᱾ ᱟᱭᱳ ᱛᱟᱠᱚ ᱦᱚᱸ ᱱᱟᱦᱟᱜ ᱫᱟᱠᱟ ᱠᱚ ᱡᱚᱢ ᱠᱮᱜᱼᱟ, ᱚᱱᱟ ᱠᱷᱟᱹᱛᱤᱨ ᱩᱱᱠᱩ ᱥᱟᱞᱟᱜ ᱦᱚᱸ ᱵᱟᱵᱚᱱ ᱧᱮᱯᱮᱞ ᱠᱟᱱᱟ᱾ ᱴᱟᱭᱤᱢ ᱠᱚ ᱟᱹᱰᱤ ᱜᱟᱱ ᱦᱩᱭ ᱤᱫᱤᱭᱮᱱᱟ ᱥᱮ, 9 ᱵᱟᱡᱟᱣ ᱜᱚᱫ ᱮᱱᱟ᱾ ᱟᱨ ᱱᱚᱣᱟ ᱵᱞᱚᱜ ᱫᱚ ᱱᱤᱝᱠᱟᱹ ᱫᱷᱟᱨᱟ ᱜᱮᱵᱚᱱ ᱫᱚᱦᱚᱭᱟ᱾ ᱢᱟ ᱛᱚᱵᱮ ᱥᱟᱱᱟᱢ ᱠᱚᱜᱮ ᱟᱞᱮ ᱯᱟᱦᱴᱟ ᱥᱮᱫ ᱠᱷᱚᱱ ᱥᱟᱹᱜᱩᱱ ᱧᱤᱫᱟᱹ, ᱵᱟᱭ ᱵᱟᱭ᱾ ᱵᱟᱭ ᱵᱟᱭ᱾